ᱜᱚᱜᱚ ᱵᱟᱵᱟ ᱵᱚᱭᱦᱟ ᱢᱮᱥᱟ ᱥᱟᱱᱟᱢ ᱠᱚᱜᱮ ᱚᱛ ᱡᱟᱯᱟᱜ ᱞᱟᱥᱟᱲᱦᱮᱫ ᱡᱚᱦᱟᱨ᱾ ᱛᱚ ᱛᱤᱦᱤᱧᱟᱜ ᱵᱷᱤᱰᱤᱭᱳ ᱨᱮᱫᱚ ᱫᱷᱚᱨᱚᱢ ᱢᱟᱱᱟᱣ ᱵᱟᱛᱟᱣ ᱨᱮᱱᱟᱜ ᱟᱨ ᱛᱚ ᱦᱩᱭᱩᱜ ᱠᱟᱱᱟ, ᱡᱟᱦᱟᱸᱭ ᱠᱚ ᱦᱤᱱᱫᱩ ᱯᱮ ᱞᱟᱹᱭᱚᱜ ᱠᱟᱱᱟ, ᱥᱟᱱᱛᱟᱞ ᱦᱩᱭ ᱠᱟᱛᱮ ᱦᱤᱱᱫᱩ ᱯᱮ ᱞᱟᱹᱭᱚᱜ ᱠᱟᱱᱟ, ᱡᱟᱦᱟᱸᱭ ᱠᱷᱨᱤᱥᱴᱟᱱ ᱠᱚ ᱞᱟᱹᱭᱮᱫ ᱠᱟᱱ ᱚᱱᱟ ᱢᱟ ᱡᱩᱫᱟᱹ ᱠᱟᱛᱷᱟ ᱠᱟᱱᱟ, ᱡᱟᱦᱟᱸᱭ ᱦᱤᱱᱫᱩ ᱯᱮ ᱞᱟᱹᱭᱚᱜ ᱠᱟᱱᱟ ᱟᱨ ᱦᱤᱱᱫᱩ ᱨᱮᱱ ᱯᱮ ᱢᱟᱱᱟᱣ ᱵᱟᱛᱟᱣᱮᱫ ᱠᱚᱣᱟ, ᱱᱚᱣᱟ ᱪᱮᱛᱟᱱ ᱨᱮᱜᱮ ᱛᱤᱦᱤᱧᱟᱜ ᱱᱚᱣᱟ ᱵᱷᱤᱰᱤᱭᱳ᱾ ᱛᱚ ᱢᱟ ᱥᱟᱱᱟᱢ ᱠᱚ ᱡᱚᱦᱟᱨ, ᱟᱨ ᱵᱷᱤᱰᱤᱭᱳ ᱮᱦᱚᱵᱚᱜ ᱞᱟᱦᱟᱨᱮ ᱱᱚᱣᱟ ᱪᱮᱱᱮᱞ ᱥᱟᱵᱥᱠᱨᱟᱭᱤᱵ ᱛᱤᱧ ᱯᱮ ᱱᱚᱝᱠᱟᱱᱟᱜ ᱵᱷᱤᱰᱤᱭᱳ ᱧᱟᱢ ᱞᱟᱹᱜᱤᱫ᱾ ᱛᱚ ᱪᱚᱞᱚ ᱵᱚᱱ ᱵᱷᱤᱰᱤᱭᱳ ᱥᱮᱫ ᱵᱚᱱ ᱞᱟᱦᱟ ᱞᱮᱱ ᱜᱮ᱾ ᱱᱚᱣᱟ ᱞᱟᱦᱟᱨᱮ ᱡᱟᱦᱟᱸ ᱢᱤᱫᱴᱟᱝ PDF ᱤᱧ ᱧᱮᱞ ᱦᱚᱪᱚ ᱞᱮᱫ ᱯᱮᱭᱟ, ᱥᱮᱱᱥᱟᱥ ᱚᱯᱷ ᱤᱱᱰᱤᱭᱟ 1991 ᱨᱮᱱᱟᱜ᱾ ᱥᱮᱱᱥᱟᱥ ᱢᱟᱱᱮ ᱡᱚᱱᱚᱜᱚᱱᱚᱱᱟ, ᱡᱟᱦᱟᱸ ᱫᱚ ᱵᱷᱟᱨᱚᱛ ᱨᱮᱱᱟᱜ ᱡᱚᱱᱚᱜᱚᱱᱚᱱᱟ, 1991 ᱥᱟᱞ ᱨᱮᱱᱟᱜ ᱡᱚᱱᱚᱜᱚᱱᱚᱱᱟ᱾ ᱚᱱᱟ ᱡᱚᱱᱚᱜᱚᱱᱚᱱᱟ ᱨᱮ ᱥᱟᱯᱷᱟ ᱥᱟᱹᱯᱷᱤ ᱚᱞ ᱢᱮᱱᱟᱜᱼᱟ᱾ ᱧᱮᱞ ᱯᱮ PDF ᱱᱚᱰᱮ᱾ ᱯᱟᱹᱦᱤᱞ ᱦᱚᱧ ᱞᱟᱹᱭ ᱟᱠᱟᱫ ᱯᱮᱭᱟ ᱱᱚᱣᱟ, by birth and the member of which are limited to the three main Hindu classes. Three main ᱢᱟᱱᱮ ᱯᱮᱭᱟ ᱡᱟᱹᱛᱤ, ᱵᱨᱟᱦᱢᱚᱱ, ᱠᱷᱚᱛᱨᱤᱭᱚ ᱟᱨ ᱵᱳᱭᱥᱚ᱾ ᱴᱷᱤᱠ ᱜᱮᱭᱟ, ᱡᱟᱦᱟᱸᱭ ᱦᱤᱱᱫᱩ ᱠᱟᱱᱟ ᱠᱚ ᱩᱱᱠᱩ ᱫᱚᱠᱚ ᱦᱩᱭᱩᱜ ᱠᱟᱱᱟ ᱵᱨᱟᱦᱢᱚᱱ, ᱠᱷᱚᱛᱨᱤᱭᱚ, ᱵᱳᱭᱥᱚ᱾ ᱟᱨ ᱤᱱᱟᱹ ᱯᱚᱨᱮ ᱦᱩᱭᱩᱜ ᱠᱟᱱᱟ the second is Hinduism, which require only some often nominal adherence of the Brahmanical form of teaching, and the member of which are tolerated and as a rule regard as untouchable. ᱱᱚᱣᱟ ᱠᱟᱛᱷᱟ ᱨᱮᱱᱟᱜ ᱢᱟᱱᱮ ᱫᱚ ᱱᱚᱣᱟ ᱠᱟᱱᱟ, ᱟᱥᱚᱞ ᱦᱤᱱᱫᱩ ᱫᱚᱠᱚ ᱦᱩᱭᱩᱜ ᱠᱟᱱᱟ ᱵᱨᱟᱦᱢᱚᱱ, ᱠᱷᱚᱛᱨᱤᱭᱚ ᱟᱨ ᱵᱳᱭᱥᱚ᱾ ᱟᱨ ᱡᱟᱦᱟᱸᱭ ᱥᱚᱨᱚᱱᱤᱭᱚ ᱞᱮᱠᱟᱛᱮ, ᱢᱟᱱᱮ ᱩᱱᱠᱩ ᱞᱮᱠᱟᱛᱮ, ᱩᱱᱠᱩ ᱵᱟᱝᱠᱷᱟᱡ ᱯᱩᱡᱟᱹ ᱯᱟᱴ, ᱵᱟᱯᱞᱟ ᱵᱤᱦᱟ ᱵᱟᱝ ᱦᱩᱭᱩᱜ ᱛᱟᱠᱚᱣᱟ, ᱟᱨ ᱩᱱᱠᱩ ᱨᱮᱱ ᱵᱚᱸᱜᱟ ᱵᱩᱨᱩ ᱠᱚ ᱢᱟᱱᱟᱣ ᱠᱚᱣᱟ, ᱱᱩᱠᱩ ᱫᱚᱠᱚ ᱦᱩᱭᱩᱜ ᱠᱟᱱᱟ ᱦᱤᱱᱫᱩᱡᱚᱢ᱾ ᱟᱭᱢᱟ ᱟᱹᱫᱤᱵᱟᱹᱥᱤ ᱥᱟᱱᱛᱟᱞ ᱢᱮᱱᱟᱜ ᱵᱚᱱᱟ, ᱟᱹᱫᱤᱵᱟᱹᱥᱤ ᱥᱟᱱᱛᱟᱞ ᱢᱮᱱᱟᱜ ᱵᱚᱱᱟ, ᱡᱟᱦᱟᱸᱭ ᱫᱚ ᱟᱵᱚᱨᱮᱱ ᱵᱟᱝ ᱠᱟᱛᱮ ᱮᱴᱟᱜ ᱨᱮᱱ ᱦᱚᱲ ᱵᱚᱱ, ᱮᱴᱟᱜ ᱵᱚᱸᱜᱟ ᱵᱚᱱ ᱢᱟᱱᱟᱣ ᱠᱚᱣᱟ, ᱢᱟᱱᱮ ᱮᱴᱟᱜ ᱡᱟᱹᱛᱤ ᱨᱮᱱ ᱦᱤᱱᱫᱩ ᱨᱮᱱ ᱵᱚᱸᱜᱟ ᱵᱚᱱ ᱢᱟᱱᱟᱣ ᱠᱚᱣᱟ᱾ ᱩᱱᱠᱩ ᱞᱟᱹᱜᱤᱫ ᱜᱮ ᱛᱮᱦᱮᱧᱟᱜ ᱱᱚᱣᱟ ᱵᱷᱤᱰᱤᱭᱳ᱾ ᱛᱚ ᱱᱚᱝᱠᱟᱭᱮᱱᱟ ᱵᱮᱯᱟᱨ, ᱟᱵᱚᱨᱮᱱ ᱢᱮᱱᱟᱜ ᱠᱚ ᱛᱩᱞᱩᱡ ᱮᱴᱟᱜ ᱠᱚ ᱪᱮᱫᱟᱜ ᱵᱚᱱ ᱢᱟᱱᱟᱣᱮᱫ ᱠᱚᱣᱟ? ᱨᱩᱣᱟᱹ ᱦᱟᱹᱥᱩ ᱠᱟᱠᱷᱟᱱ ᱛᱮ, ᱥᱮ ᱠᱤᱥᱟᱹᱲᱚᱜ ᱞᱚᱵᱽ ᱛᱮ, ᱥᱮ ᱪᱮᱫ ᱠᱟᱱᱟ ᱟᱥᱚᱞ ᱵᱮᱯᱟᱨ? ᱤᱧᱤᱧ ᱢᱮᱱᱟ, ᱫᱷᱚᱨᱚᱢ ᱵᱚᱫᱚᱞ ᱞᱮᱠᱷᱟᱡ ᱠᱤ ᱨᱩᱣᱟᱹ ᱦᱟᱹᱥᱩ ᱪᱟᱵᱟᱜᱼᱟ? ᱢᱮᱱᱟᱠᱚ, ᱫᱷᱚᱨᱚᱢ ᱫᱚ ᱵᱚᱫᱚᱞ ᱟᱨ ᱵᱟᱢ ᱵᱚᱫᱚᱞ, ᱨᱩᱣᱟᱹ ᱦᱟᱹᱥᱩ ᱫᱚ ᱧᱟᱢ ᱢᱮ ᱜᱮᱭᱟ᱾ ᱛᱚᱵᱮ ᱟᱵᱚ ᱫᱷᱚᱨᱚᱢ ᱵᱚᱱ ᱵᱚᱫᱚᱞ ᱫᱟ ᱪᱮᱫᱟᱜ? ᱥᱮ ᱮᱴᱟᱜ ᱨᱮᱱ, ᱮᱴᱟᱜ ᱡᱟᱹᱛᱤ ᱨᱮᱱ ᱵᱚᱸᱜᱟ ᱵᱩᱨᱩ ᱵᱚᱱ ᱢᱟᱱᱟᱣᱮᱫ ᱠᱚᱣᱟ ᱪᱮᱫᱟᱜ? ᱱᱚᱣᱟ ᱠᱟᱱᱟ ᱠᱟᱛᱷᱟ᱾ ᱛᱚ ᱡᱟᱦᱟᱸᱧ ᱟᱸᱡᱚᱢ ᱵᱟᱲᱟ ᱟᱠᱟᱫ ᱥᱚᱢᱟᱡᱽ ᱨᱮ, ᱡᱟᱦᱟᱸ ᱠᱚ ᱞᱟᱹᱭ ᱵᱟᱲᱟ ᱟᱠᱟᱫᱤᱧ, ᱟᱸᱡᱚᱢ ᱛᱤᱭᱳᱜ ᱵᱟᱲᱟ ᱟᱠᱟᱫ ᱤᱧ, ᱱᱚᱝᱠᱟ ᱠᱚ ᱜᱚᱞᱯᱚ ᱵᱟᱲᱟᱭᱟ ᱡᱮ ᱡᱟᱦᱮᱨ ᱛᱷᱟᱱ ᱨᱮᱱ ᱵᱚᱸᱜᱟ ᱵᱩᱨᱩ ᱫᱚ ᱵᱟᱠᱚ ᱠᱮᱴᱮᱡᱼᱟ᱾ ᱚᱱᱟ ᱠᱷᱟᱹᱛᱤᱨ ᱪᱮᱫ ᱠᱚ ᱪᱤᱠᱟᱹᱭᱟ? ᱮᱴᱟᱜ ᱨᱮᱠᱚ ᱪᱟᱞᱟᱜᱼᱟ᱾ ᱡᱩᱫᱤ ᱟᱢ ᱵᱚᱦᱚᱜ ᱦᱟᱹᱥᱩᱭᱮᱫ ᱢᱮᱭᱟ ᱥᱮ ᱡᱟᱦᱟᱸ ᱛᱤᱱᱟᱹᱜ ᱞᱟᱹᱴᱩ ᱞᱟᱹᱴᱩ ᱨᱩᱣᱟᱹ ᱢᱮᱱᱟᱜ ᱛᱟᱢᱟ, ᱚᱱᱟ ᱫᱚ ᱠᱟᱛᱷᱟᱡ ᱢᱟᱹᱱᱛᱤ ᱛᱮ ᱴᱷᱤᱠᱚᱜᱼᱟ ᱟᱨ ᱚᱡᱷᱟ ᱠᱚᱴᱷᱮᱡ ᱪᱟᱞᱟᱣ ᱛᱮ ᱴᱷᱤᱠᱚᱜᱼᱟ᱾ ᱟᱨ ᱡᱟᱹᱥᱛᱤ ᱵᱷᱟᱜᱽ ᱚᱡᱷᱟ ᱜᱮ ᱢᱮᱱᱟᱜ ᱠᱚᱣᱟ ᱡᱟᱦᱟᱸᱭ ᱫᱚ ᱥᱟᱱᱛᱟᱞ ᱵᱷᱤᱛᱨᱤ ᱨᱮ ᱩᱱᱠᱩ ᱫᱤᱠᱩ ᱨᱮᱱ ᱵᱚᱸᱜᱟ ᱵᱩᱨᱩ ᱛᱮᱠᱚ ᱚᱡᱷᱟ ᱵᱟᱲᱟᱣ ᱠᱟᱱᱟ᱾ ᱛᱚ ᱱᱚᱣᱟ ᱞᱮᱠᱟᱛᱮ ᱨᱩᱣᱟᱹ ᱦᱟᱹᱥᱩ ᱪᱟᱵᱟᱜ ᱞᱟᱹᱜᱤᱫ ᱠᱚ ᱪᱟᱞᱟᱜ ᱠᱟᱱᱟ᱾ ᱟᱨᱮ ᱢᱩᱥᱞᱟᱹ ᱦᱚᱸᱠᱚ ᱦᱤᱡᱩᱜ ᱠᱟᱱ ᱜᱮᱭᱟ, ᱢᱩᱥᱞᱟᱹ ᱦᱚᱸ ᱮᱴᱟᱜ ᱫᱷᱚᱨᱚᱢ ᱨᱮ ᱪᱟᱞᱟᱣ ᱠᱟᱛᱮ ᱠᱚ ᱨᱟᱱ ᱠᱟᱛᱮ ᱠᱚ ᱵᱮᱥᱚᱜ ᱠᱟᱱᱟ, ᱠᱤᱱᱛᱩ ᱟᱠᱚᱣᱟᱜ ᱫᱷᱚᱨᱚᱢ ᱜᱮᱠᱚ ᱢᱟᱱᱟᱣ ᱵᱟᱛᱟᱣ ᱮᱫᱟ᱾ ᱟᱨ ᱟᱵᱚ ᱦᱚᱲ ᱫᱚ ᱦᱤᱱᱫᱩ ᱨᱮᱱ ᱵᱚᱸᱜᱟ ᱵᱩᱨᱩ ᱢᱟᱱᱟᱣ ᱞᱮᱠᱷᱟᱡ, ᱦᱤᱱᱫᱩ ᱨᱮᱱ ᱡᱟᱦᱟᱸᱭ ᱚᱡᱷᱟᱜ ᱠᱟᱱᱟᱭ, ᱦᱤᱱᱫᱩ ᱨᱮᱱ ᱵᱚᱸᱜᱟ ᱵᱩᱨᱩ ᱛᱮ ᱩᱱᱤ ᱴᱷᱮᱱ ᱮᱢ ᱪᱟᱞᱟᱣ ᱞᱮᱱᱠᱷᱟᱡ ᱟᱢ ᱫᱚ ᱩᱱᱤ ᱨᱮᱱ ᱵᱚᱸᱜᱟ ᱵᱩᱨᱩ ᱵᱚᱞᱮ ᱢᱟᱱᱟᱣᱮᱢ᱾ ᱚᱠᱟ ᱞᱮᱠᱟ? ᱛᱚᱵᱮ ᱟᱵᱚ ᱡᱩᱫᱤ ᱢᱤᱫᱴᱟᱝ ᱱᱚᱣᱟ ᱵᱤᱪᱟᱹᱨ ᱧᱮᱞ ᱯᱮ, ᱡᱩᱫᱤ ᱟᱵᱚ ᱢᱤᱫᱴᱟᱝ ᱨᱩᱣᱟᱹ ᱧᱟᱢ ᱠᱮᱫ ᱵᱚᱱᱟ, ᱥᱟᱵ ᱠᱟᱜ ᱯᱮ, ᱡᱟᱦᱟᱱᱟᱜ ᱜᱮ ᱡᱚᱱᱰᱤᱥ, ᱢᱮᱞᱮᱨᱤᱭᱟ, ᱡᱟᱦᱟᱸ ᱠᱚ ᱢᱮᱱᱟᱜᱼᱟ ᱨᱩᱣᱟᱹ ᱢᱤᱫ ᱠᱟᱛᱷᱟ ᱨᱮ, ᱟᱵᱚ ᱢᱤᱫᱴᱟᱝ ᱨᱩᱣᱟᱹ ᱧᱟᱢ ᱠᱮᱫ ᱵᱚᱱᱟ ᱥᱟᱯᱳᱡᱽ, ᱛᱟᱦᱚᱞᱮ ᱟᱵᱚ ᱪᱮᱫ ᱵᱚᱱ ᱪᱤᱠᱟ ᱠᱮᱫᱟ? ᱟᱵᱚ ᱵᱚᱱ ᱪᱟᱞᱟᱣᱱᱟ ᱰᱟᱠᱛᱟᱨ ᱴᱷᱮᱱ᱾ ᱱᱤᱛᱚᱜ ᱰᱟᱠᱛᱟᱨ ᱫᱚᱭ ᱢᱩᱥᱞᱟᱹ ᱠᱟᱱᱟ, ᱴᱷᱤᱠ ᱜᱮᱭᱟ, ᱰᱟᱠᱛᱟᱨ ᱫᱚᱭ ᱢᱩᱥᱞᱟᱹ ᱠᱟᱱᱟ, ᱛᱚᱵᱮ ᱩᱱᱤ ᱰᱟᱠᱛᱟᱨᱟᱜ ᱨᱟᱱ ᱵᱚᱱ ᱡᱚᱢᱮᱫ ᱠᱟᱱ, ᱛᱟᱦᱚᱞᱮ ᱩᱱᱤ ᱰᱟᱠᱛᱟᱨ ᱴᱷᱮᱱ ᱵᱚᱱ ᱪᱟᱞᱟᱣ ᱟᱠᱟᱱ, ᱩᱱᱤ ᱰᱟᱠᱛᱟᱨ ᱡᱮ ᱢᱩᱥᱞᱟᱹ ᱠᱟᱱ, ᱛᱟᱦᱚᱞᱮ ᱟᱵᱚ ᱠᱤ ᱵᱚᱱ ᱢᱩᱥᱞᱟᱹᱜᱼᱟ? ᱵᱟᱵᱚᱱ ᱢᱩᱥᱞᱟᱹᱜᱼᱟ᱾ ᱛᱚ ᱚᱱᱠᱟ ᱜᱮ ᱟᱵᱚ ᱚᱡᱷᱟ ᱴᱷᱮᱱ ᱵᱚᱱ ᱪᱟᱞᱟᱜ ᱠᱟᱱᱟ, ᱚᱡᱷᱟ ᱴᱷᱮᱱ ᱟᱵᱚ ᱨᱟᱱ ᱵᱮᱥᱚᱜ ᱞᱟᱹᱜᱤᱫ ᱟᱵᱚ ᱵᱚᱱ ᱪᱟᱞᱟᱣᱱᱟ᱾ ᱛᱚ ᱚᱱᱟ ᱠᱷᱟᱹᱛᱤᱨ ᱠᱤ ᱟᱵᱚ ᱠᱤ ᱩᱱᱠᱩ ᱨᱮᱱ ᱵᱚᱸᱜᱟ ᱵᱩᱨᱩ ᱵᱚᱱ ᱢᱟᱱᱟᱣ ᱠᱚᱣᱟ, ᱱᱚᱣᱟ ᱠᱤ ᱴᱷᱤᱠᱚᱜ ᱠᱟᱱᱟ? ᱵᱟᱝ ᱴᱷᱤᱠᱚᱜ ᱠᱟᱱᱟ ᱥᱮ? ᱤᱧ ᱫᱚ ᱵᱟᱝ ᱴᱷᱤᱠ ᱜᱤᱧ ᱧᱮᱞ ᱮᱫᱟ᱾ ᱟᱪᱪᱷᱟ, ᱱᱚᱣᱟ ᱪᱟᱞᱟᱣᱱᱟ᱾ ᱦᱮᱛᱚᱜ ᱟᱨᱦᱚᱸ ᱱᱚᱝᱠᱟ ᱟᱫᱚᱢ ᱦᱚᱲ ᱢᱮᱱᱟᱜ ᱠᱚᱣᱟ ᱡᱮ ᱢᱟᱨᱟᱝ ᱵᱩᱨᱩ ᱫᱚᱭ ᱥᱤᱵᱽ ᱠᱟᱱᱟ, ᱟᱨᱦᱚᱸ ᱡᱟᱦᱮᱨ ᱟᱭᱳ ᱫᱚᱭ ᱯᱟᱨᱵᱚᱛᱤ ᱠᱟᱱᱟ ᱥᱮ ᱪᱤᱞᱤ ᱠᱟᱱᱟ, ᱱᱚᱝᱠᱟ ᱢᱤᱫᱴᱟᱝ ᱵᱤᱪᱟᱹᱨ ᱢᱮᱱᱟᱜ ᱛᱟᱠᱚᱣᱟ, ᱴᱷᱤᱠ ᱜᱮᱭᱟ? ᱛᱚ ᱤᱧ ᱩᱱᱠᱩ ᱞᱟᱹᱜᱤᱫ ᱤᱧ ᱢᱮᱱᱟ, ᱡᱩᱫᱤ ᱢᱟᱨᱟᱝ ᱵᱩᱨᱩᱭ ᱥᱤᱵᱽ ᱠᱟᱱᱟ ᱟᱨ ᱯᱟᱨᱵᱚᱛᱤ ᱡᱩᱫᱤ ᱡᱟᱦᱮᱨ ᱟᱭᱳ ᱠᱟᱱᱟᱭ, ᱛᱟᱦᱚᱞᱮ ᱯᱟᱨᱵᱚᱛᱤ ᱟᱨ ᱥᱤᱵᱽ ᱢᱟᱠᱤᱱ, ᱩᱱᱠᱤᱱ ᱢᱟᱠᱤᱱ ᱡᱩᱨᱤᱯᱟᱹᱨᱤ ᱠᱟᱱᱟ, ᱠᱤᱱᱛᱩ ᱢᱟᱨᱟᱝ ᱵᱩᱨᱩ ᱟᱨ ᱡᱟᱦᱮᱨ ᱟᱭᱳ ᱫᱚ ᱡᱩᱨᱤᱯᱟᱹᱨᱤ ᱵᱟᱝ ᱠᱟᱱᱟ ᱠᱤᱱ, ᱩᱱᱠᱤᱱ ᱢᱟᱠᱤᱱ ᱵᱚᱭᱦᱟ ᱠᱩᱲᱤ ᱠᱚᱲᱟ ᱠᱟᱱᱟ᱾ ᱱᱚᱰᱮ ᱢᱟ ᱠᱟᱛᱷᱟ ᱢᱟ ᱵᱟᱝ ᱡᱩᱨᱤᱜ ᱠᱟᱱᱟ ᱥᱮ, ᱵᱚᱭᱦᱟ ᱠᱩᱲᱤ ᱠᱚᱲᱟ ᱟᱨ ᱦᱟᱸᱰᱮ ᱢᱟᱠᱤᱱ ᱡᱩᱨᱤᱯᱟᱹᱨᱤ ᱠᱟᱱᱟ᱾ ᱱᱚᱣᱟ ᱞᱮᱠᱟᱛᱮ ᱱᱚᱰᱮ ᱱᱮᱜᱮᱴᱤᱵᱷ ᱢᱮᱱᱟᱜᱼᱟ᱾ ᱛᱟᱦᱚᱞᱮ ᱟᱨᱦᱚᱸ ᱱᱮᱠᱥᱴ ᱛᱤᱧ ᱧᱮᱞᱟ, ᱟᱨᱦᱚᱸ ᱯᱚᱨᱮ ᱫᱚ ᱱᱚᱜᱼᱚᱭ ᱟᱨᱦᱚᱸᱧ ᱞᱟᱹᱭᱮᱫᱟ ᱡᱮ ᱢᱟᱨᱟᱝ ᱵᱩᱨᱩ ᱨᱩᱯ ᱛᱮ ᱡᱩᱫᱤ ᱟᱵᱚ ᱦᱚᱲ ᱦᱩᱭ ᱠᱟᱛᱮ ᱥᱤᱵᱽ ᱵᱚᱱ ᱢᱟᱱᱟᱣᱮᱭᱟ, ᱳᱠᱮ, ᱢᱟᱨᱟᱝ ᱵᱩᱨᱩ ᱨᱩᱯ ᱛᱮ ᱡᱩᱫᱤ ᱟᱵᱚ ᱥᱤᱵ ᱵᱚᱱ ᱢᱟᱱᱟᱣᱮᱭᱟ, ᱢᱟᱱᱮ ᱢᱟᱨᱟᱝ ᱵᱩᱨᱩ ᱫᱚ ᱵᱟᱵᱚᱱ ᱢᱟᱱᱟᱣᱮᱭᱟ, ᱥᱤᱵ ᱵᱚᱱ ᱢᱟᱱᱟᱣᱮᱭᱟ᱾ ᱪᱮᱫᱟᱜ ᱡᱮ ᱩᱱᱤ ᱠᱟᱱ ᱜᱮᱭᱟ ᱢᱟᱨᱟᱝ ᱵᱩᱨᱩ᱾ ᱱᱚᱝᱠᱟᱱᱟᱜ ᱜᱩᱱᱟᱹᱱ ᱟᱭᱢᱟ ᱦᱚᱲᱟᱜ ᱢᱮᱱᱟᱜ ᱛᱟᱠᱚᱣᱟ᱾ ᱛᱚ ᱚᱠᱚᱭ ᱠᱚᱯᱮ ᱢᱮᱱᱫᱟ, "ᱱᱚᱝᱠᱟᱱᱟᱜ ᱜᱩᱱᱟᱹᱱ ᱫᱚ ᱵᱟᱹᱱᱩᱜᱼᱟ", ᱢᱮᱱᱟᱜᱼᱟ, ᱤᱧ ᱧᱮᱞ ᱟᱠᱟᱫ ᱥᱚᱢᱟᱡᱽ ᱨᱮ ᱟᱨ ᱢᱮᱱᱟᱜᱼᱟ᱾ ᱚᱱᱟ ᱠᱷᱟᱹᱛᱤᱨ ᱜᱮ ᱦᱚᱲ ᱚᱲᱟᱜ ᱨᱮ ᱫᱮᱵᱤ ᱠᱟᱹᱞᱤᱭᱟᱜ ᱵᱚᱸᱜᱟ ᱵᱩᱨᱩ ᱦᱚᱸ ᱢᱮᱱᱟᱜᱼᱟ᱾ ᱚᱠᱟ ᱟᱹᱛᱩ ᱠᱚᱨᱮ ᱢᱟ ᱟᱹᱛᱩ ᱨᱮ ᱪᱟᱸᱫᱟ ᱩᱴᱷᱟᱹᱣ ᱠᱟᱛᱮ ᱫᱮᱵᱤ ᱠᱚ ᱯᱩᱡᱟᱹᱭᱮᱫᱟ, ᱠᱟᱹᱞᱤ ᱠᱚ ᱯᱩᱡᱟᱹᱭᱮᱫᱟ, ᱱᱚᱝᱠᱟ ᱢᱮᱱᱟᱜᱼᱟ᱾ ᱛᱚ ᱤᱧᱤᱧ ᱢᱮᱱᱟ ᱱᱤᱛᱚᱜ ᱟᱵᱚ ᱡᱩᱫᱤ ᱢᱟᱨᱟᱝ ᱵᱩᱨᱩ, ᱡᱟᱦᱟᱸᱭ ᱢᱟᱨᱟᱝ ᱵᱩᱨᱩ ᱠᱟᱱᱟᱭ, ᱢᱟᱨᱟᱝ ᱵᱩᱨᱩ ᱵᱚᱱ ᱯᱩᱡᱟᱹᱣᱟᱭᱟ ᱥᱤᱵ ᱧᱩᱛᱩᱢ ᱛᱮ, ᱢᱟᱱᱮ ᱥᱤᱵ ᱵᱚᱱ ᱯᱩᱡᱟᱹᱣᱟᱭᱟ, ᱢᱟᱨᱟᱝ ᱵᱩᱨᱩ ᱫᱚ ᱵᱟᱝ᱾ ᱪᱮᱫᱟᱜ ᱡᱮ ᱟᱵᱚ ᱢᱟᱵᱚᱱ ᱢᱚᱱᱮᱭᱮᱫ ᱠᱟᱱᱟ ᱥᱤᱵ ᱠᱟᱱ ᱜᱮᱭᱟᱭ ᱢᱟᱨᱟᱝ ᱵᱩᱨᱩ, ᱥᱮ ᱱᱚᱝᱠᱟ ᱵᱚᱱ ᱢᱚᱱᱮᱭᱮᱫ ᱠᱟᱱᱟ᱾ ᱛᱟᱦᱚᱞᱮ ᱱᱤᱭᱟᱹ ᱜᱩᱱᱟᱹᱱᱚᱜ ᱯᱮ, ᱩᱱᱠᱩ ᱠᱤ ᱥᱤᱵ ᱢᱮᱱᱛᱮ ᱢᱟᱨᱟᱝ ᱵᱩᱨᱩ ᱠᱚ ᱯᱩᱡᱟᱹᱣᱟᱭ ᱠᱟᱱᱟ? ᱥᱮ ᱯᱟᱨᱵᱚᱛᱤ ᱢᱮᱱᱛᱮ ᱡᱟᱦᱮᱨ ᱟᱭᱳ ᱠᱚ ᱯᱩᱡᱟᱹᱣᱟᱭ ᱠᱟᱱᱟ? ᱢᱟᱱᱮ ᱡᱟᱦᱮᱨ ᱟᱭᱳ ᱧᱩᱛᱩᱢ ᱛᱮᱠᱚ ᱯᱩᱡᱟᱹᱭᱮᱫᱟ? ᱵᱟᱠᱚ ᱯᱩᱡᱟᱹᱭᱮᱫᱟ ᱥᱮ᱾ ᱩᱱᱠᱩ ᱫᱚ ᱯᱟᱨᱵᱚᱛᱤ ᱠᱟᱱ ᱛᱟᱠᱚᱣᱟᱭ, ᱯᱟᱨᱵᱚᱛᱤ ᱜᱮᱠᱚ ᱯᱩᱡᱟᱹᱣᱟᱭ ᱠᱟᱱᱟ᱾ ᱛᱚ ᱱᱚᱣᱟ ᱠᱚ ᱜᱩᱱᱟᱹᱱ ᱫᱚ ᱟᱹᱰᱤ ᱢᱟᱨᱟᱝ ᱢᱤᱫᱴᱟᱝ ᱵᱟᱹᱲᱤᱡ ᱜᱩᱱᱟᱹᱱ ᱠᱟᱱᱟ, ᱴᱷᱚᱠ ᱜᱩᱱᱟᱹᱱ ᱠᱟᱱᱟ᱾ ᱱᱚᱣᱟ ᱠᱚ ᱜᱩᱱᱟᱹᱱ ᱠᱷᱚᱱ ᱟᱯᱮ ᱥᱟᱦᱟᱜ ᱯᱮ᱾ ᱟᱢᱨᱮᱱ ᱵᱟᱝ ᱵᱟᱛᱟᱣ ᱠᱟᱛᱮ ᱟᱢ ᱫᱚ ᱫᱤᱠᱩ ᱴᱷᱮᱱ ᱮᱢ ᱪᱟᱞᱟᱣ ᱠᱟᱱᱟ ᱟᱨ ᱢᱚᱡᱽ ᱦᱚᱪᱚᱢ ᱠᱷᱚᱡᱚᱜ ᱠᱟᱱᱟ᱾ ᱟᱨ ᱵᱚᱸᱜᱟ ᱵᱩᱨᱩ ᱛᱮᱜᱮ ᱢᱚᱡᱚᱜᱼᱟ, ᱱᱚᱣᱟ ᱠᱟᱛᱷᱟ ᱫᱚ ᱵᱟᱝ ᱠᱟᱱᱟ᱾ ᱟᱥᱚᱞ ᱠᱟᱛᱷᱟ ᱫᱚ ᱦᱩᱭᱩᱜ ᱠᱟᱱᱟ, ᱨᱩᱣᱟᱹ ᱦᱟᱹᱥᱩ ᱨᱮᱫᱚ ᱨᱟᱱ ᱞᱟᱜᱟᱜ ᱜᱮᱭᱟ᱾ ᱨᱩᱣᱟᱹ ᱦᱟᱹᱥᱩ ᱨᱮ ᱨᱟᱱ ᱞᱟᱜᱟᱜ ᱜᱮᱭᱟ᱾ ᱟᱨ ᱡᱟᱦᱟᱸ ᱦᱚᱭ ᱵᱟᱛᱟᱥ ᱛᱟᱦᱮᱱᱟ, ᱚᱱᱟ ᱨᱮᱫᱚ ᱵᱚᱸᱜᱟ ᱵᱩᱨᱩ ᱦᱚᱸ ᱞᱟᱜᱟᱜ ᱜᱮᱭᱟ᱾ ᱤᱧ ᱢᱮᱱᱫᱟ ᱵᱚᱸᱜᱟ ᱵᱩᱨᱩ ᱵᱟᱝ ᱞᱟᱜᱟᱜᱼᱟ, ᱱᱚᱝᱠᱟ ᱦᱚᱸ ᱵᱟᱹᱧ ᱢᱮᱱᱫᱟ᱾ ᱚᱱᱟ ᱞᱟᱹᱜᱤᱫ ᱢᱟ ᱟᱵᱚᱨᱮᱱ ᱢᱮᱱᱟᱜ ᱠᱚᱣᱟ᱾ ᱥᱮ ᱮᱴᱟᱜ ᱨᱮᱢ ᱪᱟᱞᱟᱜ ᱨᱮᱦᱚᱸ ᱟᱢ ᱫᱚ ᱫᱷᱚᱨᱚᱢ ᱵᱚᱫᱚᱞ ᱛᱮ ᱪᱮᱫᱟᱜ ᱮᱢ ᱪᱟᱞᱟᱜᱼᱟ? ᱮᱴᱟᱜ ᱵᱚᱸᱜᱟ ᱵᱩᱨᱩ ᱢᱟᱱᱟᱣ ᱵᱟᱛᱟᱣ ᱛᱮ ᱪᱮᱫᱟᱜ ᱮᱢ ᱪᱟᱞᱟᱜᱼᱟ? ᱟᱢ ᱨᱮᱱ ᱜᱮ ᱢᱟᱱᱟᱣ ᱵᱟᱛᱟᱣ ᱮᱢ ᱥᱮ᱾ ᱥᱮ ᱪᱮᱫ ᱞᱮᱠᱟ? ᱡᱟᱦᱟᱸ ᱫᱚᱧ ᱢᱮᱱ ᱠᱮᱫ, ᱢᱩᱥᱞᱟᱹ ᱡᱩᱫᱤ ᱠᱚ ᱨᱩᱣᱟᱹᱜᱼᱟ, ᱟᱠᱚᱨᱮᱱ ᱴᱷᱮᱱ ᱵᱟᱠᱚ ᱵᱮᱥ ᱞᱮᱱᱟ, ᱱᱤᱛᱚᱜ ᱠᱷᱨᱤᱥᱴᱟᱱ ᱴᱷᱮᱱ ᱠᱚ ᱪᱟᱞᱟᱣᱱᱟ, ᱦᱤᱱᱫᱩ ᱨᱮᱱ ᱴᱷᱮᱱ ᱠᱚ ᱪᱟᱞᱟᱣᱱᱟ, ᱩᱱᱠᱩ ᱠᱤ ᱦᱤᱱᱫᱩ ᱟᱨ ᱠᱷᱨᱤᱥᱴᱟᱱ ᱨᱮᱱ ᱵᱚᱸᱜᱟ ᱵᱩᱨᱩ ᱠᱚ ᱢᱟᱱᱟᱣ ᱠᱚᱣᱟ? ᱵᱟᱠᱚ ᱢᱟᱱᱟᱣ ᱠᱚᱣᱟ ᱥᱮ᱾ ᱟᱠᱚ ᱴᱷᱮᱱ ᱜᱮᱠᱚ ᱨᱩᱣᱟᱹᱲ ᱪᱟᱞᱟᱜᱼᱟ᱾ ᱢᱟᱱᱮ ᱨᱟᱱᱤᱧ ᱡᱚᱢ ᱮᱫᱟ ᱟᱢᱟᱜ ᱴᱷᱤᱠ ᱜᱮᱭᱟ, ᱠᱤᱱᱛᱩ ᱤᱧ ᱫᱚ ᱟᱢᱨᱮᱱ ᱵᱚᱸᱜᱟ ᱵᱩᱨᱩ ᱫᱚ ᱵᱟᱹᱧ ᱢᱟᱱᱟᱣᱮᱭᱟ᱾ ᱟᱨ ᱱᱚᱣᱟ ᱠᱟᱱ ᱜᱮᱭᱟ ᱥᱚᱛᱛᱚ᱾ ᱪᱮᱫᱟᱜ ᱡᱮ ᱟᱢᱨᱮᱱ ᱜᱮ ᱢᱮᱱᱟᱜ ᱠᱚᱣᱟ, ᱟᱢ ᱫᱚ ᱮᱴᱟᱜ ᱨᱮᱢ ᱪᱟᱞᱟᱜ ᱠᱟᱱᱟ᱾ ᱱᱚᱣᱟ ᱠᱚᱫᱚ ᱵᱟᱝ ᱴᱷᱤᱠᱟ᱾ ᱛᱚ ᱚᱱᱟᱛᱤᱧ ᱢᱮᱱᱟ ᱥᱟᱱᱟᱢ ᱦᱚᱲ ᱥᱚᱱᱛᱚᱨᱚᱜ ᱯᱮ᱾ ᱪᱮᱫᱟᱜ ᱡᱮ ᱟᱢᱨᱮᱱ ᱵᱟᱹᱜᱤ ᱠᱟᱛᱮ ᱮᱴᱟᱜ ᱛᱮᱢ ᱪᱟᱞᱟᱜ ᱠᱟᱱᱟ᱾ ᱡᱟᱦᱟᱸ ᱫᱚ ᱜᱩᱨᱩ ᱜᱚᱢᱠᱮᱭᱟᱜ ᱢᱤᱫᱴᱟᱝ ᱠᱟᱛᱷᱟᱧ ᱞᱟᱹᱭᱟ, ᱟᱢᱟᱜ ᱚᱲᱟᱜ ᱞᱟᱹᱜᱤᱫ, ᱡᱟᱦᱟᱸ ᱫᱚ ᱞᱟᱠᱪᱟᱨ ᱥᱮᱨᱮᱧ ᱨᱮᱱᱟᱜ ᱱᱚᱣᱟ ᱢᱤᱫᱴᱟᱝ ᱥᱮᱨᱮᱧᱮ ᱚᱞ ᱨᱟᱠᱟᱵ ᱠᱟᱜᱼᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱴᱷᱤᱠ ᱜᱮᱭᱟ? ᱚᱱᱟ ᱯᱚᱨᱮ ᱚᱞ ᱨᱟᱠᱟᱵ ᱠᱟᱜᱼᱟ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱛᱟᱦᱚᱞᱮ ᱟᱢ ᱡᱩᱫᱤ ᱮᱴᱟᱜ ᱦᱚᱲᱟᱜ ᱮᱢ ᱧᱮᱞᱟ, ᱛᱟᱦᱚᱞᱮ ᱟᱢᱟᱜ ᱫᱚ ᱚᱠᱚᱭ ᱧᱮᱞᱟ? ᱛᱚ ᱡᱟᱭᱦᱳᱠ, ᱚᱠᱚᱭ ᱠᱚᱪᱚ ᱯᱮ ᱵᱩᱡᱷᱟᱹᱣ ᱠᱮᱫᱟ, ᱚᱠᱚᱭ ᱠᱚᱪᱚ ᱵᱟᱝ, ᱛᱚᱵᱮᱧ ᱟᱥᱚᱜ ᱠᱟᱱᱟ ᱡᱟᱹᱥᱛᱤ ᱜᱮᱯᱮ ᱵᱩᱡᱷᱟᱹᱣ ᱠᱟᱫᱟ, ᱡᱟᱹᱥᱛᱤ ᱦᱚᱲ ᱜᱮ᱾ ᱛᱚ ᱛᱮᱦᱮᱧᱟᱜ ᱵᱷᱤᱰᱤᱭᱳ ᱨᱮ ᱱᱤᱭᱟᱹ ᱜᱮ ᱞᱟᱹᱭ ᱛᱮᱱᱟᱜ ᱛᱟᱦᱮᱸ ᱠᱟᱱ ᱛᱤᱧᱟᱹ᱾ ᱢᱟ ᱥᱟᱱᱟᱢ ᱠᱚ ᱡᱚᱦᱟᱨ ᱢᱮᱱ ᱠᱟᱛᱮ ᱟᱨᱦᱚᱸ ᱵᱚᱱ ᱧᱟᱯᱟᱢᱟ ᱱᱚᱣᱟ ᱵᱷᱤᱰᱤᱭᱳ ᱨᱮ᱾ Peace.